ᱪᱚᱞᱚ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ 75 ᱰᱮᱡ ᱦᱟᱨᱴ ᱪᱮᱞᱮᱧᱡᱽ ᱨᱮᱱᱟᱜ ᱛᱮᱦᱮᱧ ᱫᱚ ᱯᱷᱳᱨᱛᱷ ᱰᱮ ᱠᱟᱱᱟ᱾ ᱯᱷᱳᱨᱛᱷ ᱰᱮ ᱞᱮᱠᱟᱛᱮ ᱛᱮᱦᱮᱧ ᱫᱤᱱ ᱫᱚ ᱵᱟᱹᱭ ᱵᱟᱹᱭ ᱛᱮ ᱦᱮᱣᱟ ᱤᱫᱤ ᱠᱟᱱᱟ, ᱦᱮᱣᱟ ᱫᱚ᱾ ᱟᱫᱚ ᱦᱮᱣᱟ ᱛᱟᱞᱟᱛᱮ ᱵᱟᱝ ᱵᱟᱝ ᱛᱮ ᱠᱟᱹᱴᱤᱡ ᱠᱟᱹᱴᱤᱡᱟᱜ ᱜᱷᱚᱴᱚᱱ ᱫᱚ ᱦᱩᱭᱩᱜ ᱠᱟᱱ ᱜᱮᱭᱟ᱾ ᱡᱮᱢᱚᱱ ᱛᱮᱦᱮᱧ ᱥᱮᱛᱟᱜ ᱵᱮᱲᱟ ᱵᱟᱹᱵᱩ ᱥᱠᱩᱞᱮ ᱪᱟᱞᱟᱣ ᱮᱱᱟ, ᱩᱱᱤ ᱵᱟᱭ ᱧᱩ ᱞᱮᱜᱼᱟ ᱦᱚᱨᱞᱤᱠᱥ᱾ ᱠᱚᱢ ᱧᱚᱜ ᱮ ᱧᱩ ᱠᱮᱜᱼᱟ, ᱥᱟᱨᱮᱡ ᱠᱮᱜᱼᱟ᱾ ᱠᱚᱢ ᱧᱚᱜ ᱮ ᱧᱩ ᱠᱮᱜᱼᱟ, ᱧᱩ ᱠᱟᱛᱮ ᱥᱟᱨᱮᱡ ᱠᱮᱜᱼᱟ᱾ ᱟᱫᱚ ᱟᱡ ᱟᱭᱳ ᱦᱮᱡ ᱟᱠᱟᱱ ᱛᱮ ᱢᱮᱛᱟᱭ ᱠᱟᱱᱟᱭ, "ᱱᱚᱣᱟ ᱧᱩ ᱜᱚᱫ ᱠᱟᱜ ᱢᱮ᱾" ᱤᱧ ᱢᱮᱛᱟᱹᱧ ᱠᱟᱱᱟ᱾ ᱡᱮᱦᱮᱛᱩ ᱯᱚᱦᱚᱲ ᱢᱮᱱᱟᱜᱼᱟ ᱥᱮ, ᱡᱟᱦᱟᱱᱟᱜ ᱵᱟᱹᱵᱩ ᱵᱟᱭ ᱡᱚᱢ ᱫᱟᱲᱮᱭᱟᱜ ᱠᱷᱟᱱ ᱫᱤᱫᱤ ᱴᱷᱮᱱᱤᱧ ᱟᱹᱜᱩ ᱜᱚᱫᱟ, ᱫᱤᱫᱤ ᱵᱟᱭ ᱡᱚᱢ ᱫᱟᱲᱮᱭᱟᱜ ᱠᱷᱟᱱ ᱵᱟᱹᱵᱩ ᱴᱷᱮᱱᱤᱧ ᱤᱫᱤ ᱜᱚᱫᱟ᱾ ᱟᱫᱚ ᱚᱱᱟᱜᱮ ᱦᱤᱲᱤᱧ ᱟᱠᱟᱫᱼᱟ᱾ ᱚᱱᱟᱜᱮ, ᱟᱫᱚ ᱪᱤᱠᱟᱹᱛᱮ ᱠᱷᱮᱭᱟᱞ ᱢᱮᱛᱟᱭ ᱠᱟᱹᱱᱟᱹᱧ, "ᱦᱚᱨᱞᱤᱠᱥ ᱫᱚ ᱪᱮᱫᱟᱜ ᱮᱢᱟᱭ ᱠᱟᱱᱟ?" ᱟᱫᱚ, "ᱱᱚᱣᱟ ᱫᱚ ᱜᱟᱱᱚᱜ ᱜᱮᱭᱟ ᱥᱮ?" ᱟᱫᱚ ᱪᱤᱱᱤ ᱞᱟᱜᱟᱣ ᱠᱟᱱᱟ᱾ ᱛᱟᱨᱯᱚᱨ ᱦᱚᱨᱞᱤᱠᱥ ᱨᱮᱦᱚᱸ ᱛᱟᱦᱮᱱᱟ, ᱥᱩᱜᱟᱨ ᱛᱟᱦᱮᱱᱟ᱾ ᱟᱫᱚ ᱱᱚᱜᱼᱚ ᱱᱚᱝᱠᱟᱱ ᱠᱟᱛᱷᱟ᱾ ᱟᱫᱚ ᱡᱟᱠ ᱜᱮ ᱠᱷᱮᱭᱟᱞ ᱮᱱᱛᱮ ᱚᱵᱚᱥᱥᱚ ᱚᱱᱟ ᱫᱚ ᱵᱟᱭ ᱧᱩ ᱞᱮᱜᱼᱟ᱾ ᱟᱫᱚ ᱱᱤᱝᱠᱟᱹᱱ ᱠᱟᱹᱴᱤᱡ ᱠᱟᱹᱴᱤᱡ ᱢᱤᱥᱴᱮᱠ ᱫᱚ ᱦᱩᱭᱩᱜ ᱜᱮᱭᱟ᱾ ᱤᱧ ᱟᱨ ᱢᱤᱫᱴᱟᱝ ᱦᱩᱭ ᱞᱮᱱᱟ, ᱢᱟᱢ ᱚᱲᱟᱜ ᱨᱮ ᱠᱷᱚᱱ ᱢᱟᱢᱟ ᱵᱩᱡᱷᱤ ᱦᱮᱡ ᱞᱮᱱᱟᱭ᱾ ᱞᱟᱹᱭ ᱠᱤ ᱠᱟᱯ ᱮ ᱦᱚᱯᱚᱱ ᱟᱠᱟᱱ ᱛᱟᱠᱚᱣᱟ᱾ ᱢᱟᱱᱮ ᱰᱟᱹᱝᱨᱤ ᱦᱚᱯᱚᱱ ᱟᱠᱟᱱᱟ᱾ ᱢᱤᱦᱩᱭ ᱦᱚᱯᱚᱱ ᱟᱠᱟᱱᱟ᱾ ᱢᱤᱦᱩᱭ ᱦᱚᱯᱚᱱ ᱟᱠᱟᱱᱟ᱾ ᱟᱫᱚ ᱤᱧᱮ ᱢᱮᱛᱟᱹᱧ ᱠᱟᱱᱟ, "ᱪᱚ ᱢᱤᱥᱴᱤ ᱡᱚᱢ᱾" ᱢᱮᱛᱟᱹᱧ ᱠᱟᱱᱟ, "ᱵᱟᱝᱟ, ᱵᱟᱝᱟ, ᱤᱧ ᱫᱚ ᱛᱮᱦᱮᱧ ᱫᱚ ᱵᱟᱝ᱾" ᱛᱮᱦᱮᱧ ᱫᱚ ᱵᱟᱝ, ᱢᱮᱛᱟᱭ ᱢᱮ, "ᱱᱤᱛᱚᱜ ᱤᱧ ᱫᱩᱧ ᱢᱟᱱᱟᱣᱮᱫᱼᱟ ᱱᱚᱝᱠᱟ ᱱᱚᱝᱠᱟ", ᱢᱮᱛᱟᱭ ᱦᱩᱭᱩᱜᱼᱟ, ᱵᱩᱡᱷᱟᱹᱣ ᱠᱮᱫᱟᱢ? ᱯᱩᱭᱞᱩ ᱠᱟᱛᱷᱟᱧ ᱞᱟᱹᱭ ᱞᱮᱜᱮ ᱱᱚᱣᱟ ᱵᱷᱤᱰᱤᱭᱳ ᱛᱟᱞᱟᱛᱮ, ᱦᱚᱞᱟ 11 ᱰᱤᱥᱮᱢᱵᱚᱨ ᱫᱚ ᱥᱟᱱᱛᱟᱞᱤ ᱠᱤᱰᱥ ᱪᱮᱱᱮᱞ ᱨᱮᱱᱟᱜ ᱡᱟᱱᱟᱢ ᱰᱮᱴ ᱛᱟᱦᱮᱸ ᱠᱟᱱᱟ, ᱮᱱ ᱦᱤᱞᱳᱜ ᱠᱷᱚᱱᱟᱜ ᱮᱦᱚᱵ ᱞᱮᱱᱟ᱾ ᱟᱫᱚ ᱡᱟᱱᱟᱢ ᱰᱮᱴ ᱚᱱᱩᱥᱟᱨ ᱛᱮ ᱥᱟᱱᱛᱟᱞᱤ ᱠᱤᱰᱥ ᱨᱮᱱᱟᱜ ᱵᱚᱭᱚᱥ 5 ᱵᱚᱪᱷᱚᱨ ᱦᱩᱭᱱᱟ᱾ ᱛᱚ ᱟᱹᱰᱤ ᱟᱹᱰᱤ ᱥᱟᱨᱦᱟᱣ ᱨᱮᱱᱟᱜ ᱠᱟᱛᱷᱟ᱾ ᱟᱨ ᱚᱱᱟ ᱥᱟᱶᱛᱮ ᱡᱟᱦᱟᱸ ᱱᱚᱣᱟ 75 ᱰᱮᱡ ᱯᱷᱟᱥᱴ ᱵᱷᱤᱰᱤᱭᱳ ᱞᱮ ᱟᱲᱟᱜ ᱫᱚ ᱥᱮᱠᱮᱱᱰ ᱰᱮᱡ ᱨᱮᱱᱟᱜ, ᱚᱱᱟᱨᱮ ᱯᱷᱮᱥᱵᱩᱠ ᱨᱮ 94,000 ᱵᱷᱤᱭᱩᱡᱽ ᱦᱩᱭ ᱠᱟᱱᱟ᱾ ᱟᱹᱰᱤ ᱟᱹᱰᱤ ᱜᱮ ᱥᱟᱨᱦᱟᱣ᱾ ᱟᱨ ᱡᱟᱠ ᱜᱮ ᱤᱭᱩᱴᱤᱭᱩᱵ ᱨᱮᱦᱚᱸ ᱢᱚᱴᱟᱢᱩᱴᱤ ᱦᱩᱭ ᱠᱟᱱᱟ 24,000 ᱞᱮᱠᱟ᱾ ᱟᱨ ᱟᱭᱢᱟ ᱦᱚᱲ ᱵᱚᱱ ᱠᱚᱢᱮᱱᱴ ᱮᱜᱼᱟ, ᱠᱚᱢᱮᱱᱴ ᱛᱟᱞᱟᱛᱮ ᱟᱞᱮ ᱦᱚᱸ ᱟᱹᱰᱤ ᱠᱩᱥᱤ ᱞᱮ ᱟᱴᱠᱟᱨᱮᱜᱼᱟ᱾ ᱟᱨ ᱚᱱᱠᱟᱜᱮ ᱠᱚᱢᱮᱱᱴ ᱨᱮ ᱯᱟᱲᱦᱟᱣ ᱯᱟᱲᱦᱟᱣ ᱛᱤᱧ ᱧᱟᱢ ᱞᱮᱜᱼᱟ, ᱢᱤᱫ ᱵᱚᱭᱦᱟᱭ ᱠᱚᱢᱮᱱᱴ ᱟᱠᱟᱫᱼᱟ 75 ᱰᱮᱡ ᱨᱮᱱᱟᱜ ᱨᱩᱞᱥ ᱮᱱᱰ ᱨᱮᱜᱩᱞᱮᱥᱚᱱ᱾ ᱟᱫᱚ ᱩᱱᱤ ᱵᱚᱭᱦᱟ ᱥᱟᱨᱦᱟᱣ ᱜᱮ ᱡᱮ ᱚᱱᱟ ᱡᱟᱦᱟᱸ ᱡᱟᱦᱟᱸ ᱠᱚ ᱢᱮᱱᱴᱮᱱ ᱮᱜᱼᱟ ᱠᱚ ᱟᱨᱠᱤ, ᱚᱱᱟ 75 ᱰᱮᱡ ᱦᱟᱨᱴ ᱪᱮᱞᱮᱧᱡᱽ ᱨᱮ, ᱡᱟᱦᱟᱸ ᱫᱚ ᱫᱟᱜ ᱧᱩ ᱠᱷᱚᱱᱟᱜ ᱮᱦᱚᱵ ᱠᱟᱛᱮ, ᱵᱳᱭ ᱯᱟᱲᱦᱟᱣ ᱠᱷᱚᱱᱟᱜ ᱮᱦᱚᱵ ᱠᱟᱛᱮ, ᱛᱟᱨᱯᱚᱨᱮ ᱮᱠᱥᱟᱨᱥᱟᱭᱤᱡᱽ ᱠᱷᱚᱱᱟᱜ ᱮᱦᱚᱵ ᱠᱟᱛᱮ, ᱡᱚᱢ ᱧᱩ, ᱦᱮᱞᱫᱤ ᱡᱚᱢ ᱧᱩ ᱠᱷᱚᱱᱟᱜ ᱮᱦᱚᱵ, ᱱᱚᱣᱟ ᱠᱚ ᱟᱫᱚ ᱟᱞᱮ ᱫᱚ ᱱᱟᱦᱟᱜ ᱡᱷᱚᱛᱚ ᱡᱤᱱᱤᱥ ᱫᱚ ᱵᱟᱞᱮ ᱠᱚᱨᱟᱣᱮᱫᱼᱟ᱾ ᱥᱯᱮᱥᱟᱞᱤ ᱢᱟᱱᱮ ᱡᱷᱚᱛᱚ ᱠᱷᱚᱱᱟᱜ ᱥᱮᱬᱟ ᱚᱠᱟ ᱪᱮᱞᱮᱧᱡᱽ ᱟᱞᱮ ᱫᱚ ᱚᱱᱠᱟ ᱞᱮ ᱵᱩᱡᱷᱟᱹᱣᱮᱫᱼᱟ, ᱡᱟᱦᱟᱸ ᱫᱚ ᱡᱚᱢ ᱧᱩ᱾ ᱡᱚᱢ ᱧᱩ ᱨᱮ ᱱᱚᱣᱟ ᱥᱩᱱᱩᱢ ᱟᱨ ᱥᱩᱜᱟᱨ, ᱡᱟᱦᱟᱸ ᱫᱚ ᱧᱮᱞ ᱟᱠᱟᱫ ᱜᱮᱭᱟ ᱵᱚᱱ, ᱡᱟᱦᱟᱸ ᱛᱤᱱᱟᱹᱜ ᱜᱮ ᱦᱮᱞᱛᱷ ᱥᱯᱮᱥᱟᱞᱤᱥᱴ ᱠᱚ ᱠᱤ ᱵᱟᱝᱠᱷᱟᱱ ᱫᱚ ᱤᱭᱩᱴᱤᱭᱩᱵ ᱠᱚᱨᱮ ᱦᱚᱸ ᱟᱹᱰᱤ ᱜᱟᱱ ᱤᱱᱯᱷᱞᱩᱭᱮᱱᱥᱟᱨ ᱠᱚᱦᱚᱸ ᱠᱚ ᱠᱚᱣᱟᱜ ᱵᱷᱤᱰᱤᱭᱳ ᱧᱮᱞ ᱠᱟᱛᱮ ᱦᱚᱸ ᱵᱟᱰᱟᱭ ᱟᱠᱟᱱ ᱜᱮᱭᱟ ᱡᱮ ᱡᱟᱦᱟᱸ ᱫᱚ ᱯᱟᱢ ᱚᱭᱮᱞ, ᱱᱤᱛᱚᱜ ᱡᱟᱦᱟᱸ ᱛᱤᱱᱟᱹᱜ ᱜᱮ ᱯᱷᱩᱰ ᱯᱮᱠᱮᱴ ᱨᱮ ᱛᱟᱦᱮᱱ ᱠᱟᱱᱟ, ᱯᱟᱢ ᱚᱭᱮᱞ ᱠᱚ ᱤᱭᱩᱡᱽ ᱮᱜᱼᱟ, ᱡᱟᱦᱟᱸ ᱫᱚ ᱟᱹᱰᱤ ᱜᱟᱱ ᱫᱤᱥᱚᱢ ᱨᱮᱜᱮ ᱚᱱᱟ ᱫᱚ ᱵᱮᱱ ᱜᱮᱭᱟ, ᱵᱟᱠᱚ ᱤᱭᱩᱡᱽ ᱜᱮᱭᱟ᱾ ᱛᱚ ᱟᱵᱚ ᱫᱤᱥᱚᱢ ᱨᱮ ᱪᱟᱹᱞᱩᱜ ᱠᱟᱱᱟ᱾ ᱛᱚ ᱯᱟᱢ ᱚᱭᱮᱞ ᱦᱚᱸ ᱮᱵᱷᱚᱭᱮᱰ, ᱢᱟᱱᱮ ᱚᱭᱮᱞ ᱢᱟᱱᱮ ᱫᱚ ᱯᱟᱢ ᱚᱭᱮᱞ ᱦᱩᱭᱮᱱ, ᱵᱟᱝᱠᱷᱟᱱ ᱱᱚᱣᱟ ᱛᱩᱲᱤ ᱥᱩᱱᱩᱢ ᱦᱩᱭᱮᱱ, ᱟᱯᱟᱛᱚᱛᱚ ᱱᱤᱛᱚᱜ ᱫᱚ ᱵᱟᱝ ᱡᱚᱢ ᱜᱮ ᱱᱟᱯᱟᱭᱟ᱾ ᱟᱨ ᱚᱱᱟ ᱥᱟᱶᱛᱮ ᱡᱟᱦᱟᱸ ᱥᱩᱜᱟᱨ, ᱥᱩᱜᱟᱨ ᱢᱟ ᱟᱵᱚᱣᱟᱜ ᱯᱨᱚᱛᱛᱮᱠᱴᱟ ᱡᱟᱦᱟᱸ ᱡᱤᱱᱤᱥ ᱨᱮᱜᱮ ᱥᱩᱜᱟᱨ ᱵᱟᱝᱠᱷᱟᱱ ᱜᱮ ᱵᱟᱝ ᱠᱟᱱᱟ᱾ ᱟᱫᱚ ᱚᱱᱟ ᱪᱮᱛᱟᱱ ᱨᱮᱜᱮ ᱟᱞᱮ ᱠᱷᱩᱵ ᱡᱳᱨ ᱞᱮ ᱮᱢ ᱟᱠᱟᱫ, ᱡᱟᱛᱮ ᱡᱚᱢ ᱧᱩᱴᱟᱜ ᱢᱟᱲᱟᱝ ᱦᱮᱵᱤᱴᱥ ᱨᱮ ᱟᱹᱜᱩ ᱜᱟᱱᱚᱜ ᱠᱷᱟᱱ ᱵᱷᱟᱹᱜᱤᱜᱼᱟ᱾ ᱟᱨ ᱚᱱᱟ ᱥᱟᱶᱛᱮ ᱮᱠᱥᱟᱨᱥᱟᱭᱤᱡᱽ ᱪᱟᱞᱟᱜ ᱠᱟᱱ ᱜᱮᱭᱟ᱾ ᱵᱤᱴᱤ ᱫᱚ ᱮᱠᱥᱟᱨᱥᱟᱭᱤᱡᱽ ᱛᱮᱦᱮᱧ ᱛᱤᱱᱟᱹᱜ ᱢᱤᱱᱤᱴ, ᱛᱤᱱᱟᱹᱜ ᱮᱢ ᱠᱚᱨᱟᱣ ᱞᱮᱫᱟ? ᱚᱱᱠᱟ 1 ᱜᱷᱚᱱᱴᱟ 30 ᱢᱤᱱᱤᱴ ᱞᱮᱠᱟ ᱜᱮ᱾ ᱦᱮᱞᱛᱷ ᱮᱠᱥᱟᱨᱥᱟᱭᱤᱡᱽ ᱟᱨ ᱯᱷᱩᱰ, ᱱᱚᱣᱟ ᱠᱤᱱ ᱵᱟᱨᱭᱟ ᱫᱚᱭ ᱢᱮᱱᱴᱮᱱ ᱮᱜᱼᱟ᱾ ᱟᱨ ᱫᱟᱜ ᱧᱩ ᱢᱮᱱᱴᱮᱱ ᱟᱠᱟᱫᱼᱟ? ᱫᱟᱜ ᱠᱟᱹᱴᱤᱡ ᱛᱟᱞᱟᱝ ᱠᱚᱢᱚᱜ ᱠᱟᱱ ᱜᱮᱭᱟ, ᱫᱟᱜ ᱠᱚᱢᱚᱜ ᱠᱟᱱ ᱜᱮᱭᱟ, ᱪᱮᱥᱴᱟ ᱤᱫᱤᱭᱟ ᱵᱟᱹᱭ ᱵᱟᱹᱭᱛᱮ ᱵᱟᱹᱲᱛᱤ ᱨᱮᱱᱟᱜ᱾ ᱟᱨ ᱡᱟᱦᱟᱸ ᱢᱮᱱᱟᱜᱼᱟ ᱨᱤᱰᱤᱝ, ᱥᱠᱩᱞ ᱨᱮᱱᱟᱜ ᱵᱳᱭ ᱫᱚ ᱯᱟᱲᱦᱟᱣ ᱦᱩᱭᱩᱜ ᱠᱟᱱ ᱜᱮᱭᱟ᱾ ᱥᱠᱩᱞ ᱨᱮᱭᱟᱜ ᱵᱳᱭ ᱫᱚ ᱯᱟᱲᱦᱟᱣ ᱦᱩᱭᱩᱜ ᱠᱟᱱᱟ᱾ ᱵᱟᱥ, ᱚᱱᱟ ᱨᱮᱦᱚᱸ ᱨᱤᱰᱤᱝ ᱪᱟᱹᱞᱩ ᱦᱩᱭᱩᱜᱼᱟ, ᱥᱠᱩᱞ ᱨᱮᱱᱟᱜ ᱢᱟ ᱟᱨ ᱡᱟᱹᱥᱛᱤ ᱯᱟᱲᱦᱟᱣ ᱦᱩᱭᱩᱜᱼᱟ᱾ ᱦᱮᱸ᱾ ᱮᱴᱟᱜ ᱯᱟᱲᱦᱟᱣ ᱱᱤᱛᱚᱜ ᱵᱟᱝ ᱨᱮᱦᱚᱸ ᱜᱟᱱᱚᱜᱼᱟ, ᱡᱮᱦᱮᱛᱩ ᱮᱠᱡᱟᱢ ᱴᱮᱠᱡᱟᱢ ᱠᱚᱨᱮᱱᱟᱜ ᱯᱷᱮᱠᱴᱚᱨ ᱛᱟᱦᱮᱱᱟ᱾ ᱦᱳᱭ, ᱟᱫᱚ ᱮᱱᱮ ᱤᱱᱠᱟᱹᱱ ᱠᱟᱛᱷᱟ᱾ ᱟᱫᱚ ᱟᱹᱞᱤᱧ ᱫᱚ ᱮᱠᱥᱟᱨᱥᱟᱭᱤᱡᱽ ᱠᱚᱢ ᱰᱷᱮᱨᱚᱜ ᱠᱟᱱ ᱜᱮᱭᱟ ᱟᱹᱰᱤ ᱜᱟᱱ ᱠᱟᱨᱚᱱ ᱛᱮ, ᱠᱟᱹᱢᱤ ᱨᱮᱭᱟᱜ ᱪᱟᱯ ᱠᱚᱦᱚᱸ ᱛᱟᱦᱮᱱ ᱠᱟᱱ ᱠᱷᱟᱹᱛᱤᱨ ᱛᱮ ᱱᱚᱣᱟ ᱮᱠᱥᱟᱨᱥᱟᱭᱤᱡᱽ ᱠᱚ ᱢᱟᱡᱷᱮ ᱢᱟᱡᱷᱮ ᱦᱟᱸᱜ ᱴᱟᱭᱤᱢ ᱠᱚᱢ ᱰᱷᱮᱨᱚᱜ ᱜᱮᱭᱟ᱾ ᱛᱚ ᱪᱮᱥᱴᱟ ᱦᱩᱭᱩᱜᱼᱟ᱾ ᱛᱟᱨᱯᱚᱨ ᱱᱚᱜᱼᱚᱭ ᱡᱮᱢᱚᱱ ᱯᱨᱳᱜᱨᱟᱢ ᱠᱚ ᱪᱟᱞᱟᱣ ᱠᱟᱛᱮ ᱮᱠᱥᱟᱨᱥᱟᱭᱤᱡᱽ ᱨᱮᱭᱟᱜ ᱴᱟᱭᱤᱢ ᱠᱚᱫᱚ ᱱᱚᱰᱮ ᱫᱚ ᱮᱴᱠᱮᱴᱚᱬᱮᱜᱼᱟ᱾ ᱛᱚᱵᱮ ᱢᱮᱱᱞᱤ ᱡᱚᱢ ᱪᱮᱛᱟᱱ ᱨᱮᱫᱚ ᱢᱮᱱ ᱯᱷᱳᱠᱟᱥ ᱮᱢ ᱦᱩᱭ ᱠᱟᱱᱟ᱾ ᱡᱚᱢ ᱧᱩ ᱡᱩᱫᱤ ᱠᱚᱱᱴᱨᱳᱞ ᱜᱟᱱᱚᱜᱼᱟ, ᱟᱹᱰᱤ ᱜᱟᱱ ᱜᱮ ᱯᱟᱞᱮ ᱱᱟᱯᱟᱭᱚᱜᱼᱟ᱾ ᱱᱮᱜᱼᱮ ᱱᱤᱭᱟᱹ ᱠᱚ ᱡᱤᱱᱤᱥ ᱦᱩᱭᱱᱟ ᱛᱮᱦᱮᱧᱟᱜ ᱫᱤᱱ ᱨᱮ᱾ ᱛᱮᱦᱮᱧ ᱫᱚ ᱛᱤᱠᱤᱱ ᱵᱮᱲᱟ ᱫᱚ ᱢᱚᱴᱟᱢᱩᱴᱤ ᱥᱚᱵᱽᱡᱤ, ᱟᱲᱟᱜ ᱠᱚᱦᱨᱟ, ᱱᱮᱜᱼᱮ ᱱᱤᱭᱟᱹ ᱠᱚ ᱡᱤᱱᱤᱥ ᱛᱟᱦᱮᱸ ᱠᱟᱱᱟ᱾ ᱟᱹᱭᱩᱵ ᱵᱮᱲᱟ ᱦᱟᱸᱜ ᱢᱤᱰᱤᱭᱟᱢ ᱥᱟᱭᱤᱡᱽ ᱦᱟᱹᱠᱩ ᱠᱚ ᱦᱟᱛᱟᱣ ᱞᱮᱱᱟ᱾ ᱟᱫᱚ ᱵᱟᱹᱵᱩ ᱛᱤᱠᱤᱱ ᱵᱷᱟᱡᱟ ᱦᱩᱭᱱᱟ᱾ ᱦᱳᱭ, ᱟᱫᱚ ᱵᱷᱟᱡᱟ ᱦᱩᱭᱱᱟ᱾ ᱟᱨ ᱤᱧ ᱫᱚ ᱦᱟᱸᱜ ᱢᱚᱴᱟᱢᱩᱴᱤ ᱢᱮᱛᱟᱭ ᱠᱟᱹᱱᱟᱹᱧ, "ᱢᱤᱫ ᱵᱟᱨᱭᱟ ᱨᱟᱯᱟᱜ ᱫᱚᱦᱚ ᱠᱟᱠᱚ ᱢᱮ᱾" ᱟᱫᱚ ᱚᱱᱟᱜᱮ ᱨᱟᱯᱟᱜ ᱫᱚ ᱢᱟᱱᱮ ᱥᱟᱦᱟᱱ ᱪᱩᱞᱦᱟᱹ ᱠᱷᱟᱱ ᱫᱚ ᱨᱟᱯᱟᱜ ᱥᱩᱵᱤᱫᱷᱟ ᱠᱚᱜᱼᱟ᱾ ᱜᱮᱥ ᱨᱮ, ᱚᱱᱟᱨᱮ ᱡᱟᱦᱟᱸ ᱞᱮᱠᱟ ᱜᱮ ᱠᱚᱣᱥᱚᱞ ᱠᱟᱛᱮ ᱜᱮ ᱨᱟᱯᱟᱜ ᱵᱟᱲᱟ ᱦᱩᱭᱱᱟ᱾ ᱜᱮᱥ ᱪᱩᱞᱦᱟᱹ ᱫᱚ ᱦᱟᱸᱜ ᱛᱤᱱᱟᱹᱜ ᱪᱮᱫ ᱞᱮᱠᱟ ᱵᱩᱡᱷᱟᱹᱜᱼᱟ, ᱮᱱᱛᱮ ᱨᱮᱦᱚᱸ ᱡᱟᱠ ᱜᱮ ᱨᱟᱯᱟᱜ ᱦᱩᱭᱱᱟ᱾ ᱟᱫᱚ ᱩᱱᱠᱩ ᱠᱚᱜᱮ ᱥᱤᱯᱤ ᱢᱤᱯᱤ ᱠᱟᱛᱮ ᱛᱮᱦᱮᱧ ᱡᱚᱢ ᱦᱩᱭᱩᱜᱼᱟ ᱟᱨᱠᱤ᱾ ᱟᱨ ᱵᱤᱴᱤ ᱞᱟᱹᱭᱮᱫᱼᱟᱭ, "ᱪᱚᱞᱚ ᱢᱤᱫ ᱫᱷᱟᱣ ᱵᱟᱨᱦᱮ ᱥᱮᱱ ᱞᱟᱝ ᱫᱟᱬᱟ ᱟᱹᱜᱩ ᱞᱮᱜᱮ, ᱫᱟᱬᱟ ᱟᱹᱜᱩ ᱞᱮᱜᱮ, ᱡᱩᱫᱤ ᱵᱟᱡᱟᱨ ᱠᱚᱦᱚᱸ ᱧᱮᱞ ᱵᱟᱲᱟ ᱦᱩᱭ ᱞᱮᱱ, ᱢᱟᱱᱮ ᱵᱟᱡᱟᱨ ᱥᱮᱫ ᱛᱮᱦᱚᱸ ᱱᱤᱛᱚᱜ ᱢᱟ ᱛᱟᱨᱟᱥᱤᱧ ᱵᱮᱲᱟ ᱢᱟ ᱵᱷᱟᱹᱜᱤ ᱵᱷᱟᱹᱜᱤᱭᱟᱜ ᱡᱚᱢᱟᱜ ᱠᱚᱠᱚ ᱵᱮᱱᱟᱣᱟ, ᱟᱫᱚ ᱠᱟᱹᱴᱤᱡ ᱱᱟᱣᱟ ᱴᱮᱥᱴ ᱦᱩᱭ ᱞᱮᱱ ᱜᱮ, ᱧᱮᱞ ᱠᱟᱛᱮ ᱵᱟᱝ ᱡᱚᱢ ᱥᱟᱱᱟ, ᱛᱤᱱᱟᱹᱜ ᱡᱚᱢ ᱥᱟᱱᱟ ᱠᱟᱱᱟ ᱵᱟᱝ ᱡᱚᱢ ᱥᱟᱱᱟ ᱠᱟᱱᱟ, ᱠᱟᱹᱴᱤᱡ ᱴᱮᱥᱴ ᱫᱚᱨᱠᱟᱨ᱾" ᱛᱤᱱᱟᱹᱜ ᱮᱢ ᱥᱚᱡᱽᱡᱚ ᱫᱟᱲᱮᱭᱟᱜ ᱠᱟᱱᱟ᱾ ᱦᱳᱭ, ᱦᱳᱭ᱾ ᱟᱨ ᱪᱟᱞᱟᱣ ᱦᱮᱡ ᱮᱱᱟᱞᱮ, ᱚᱵᱚᱥᱥᱚ ᱟᱹᱰᱤ ᱜᱟᱱ ᱡᱟᱭᱜᱟ ᱨᱮᱜᱮ ᱠᱚ ᱵᱮᱥ ᱵᱮᱱᱟᱣᱮᱫᱼᱟ ᱠᱚ, ᱪᱮᱫ ᱠᱚ ᱯᱚᱠᱚᱲᱟ ᱠᱚ, ᱪᱤᱠᱮᱱ ᱯᱚᱠᱚᱲᱟ ᱠᱚ, ᱦᱟᱱᱟ ᱱᱚᱣᱟ᱾ ᱟᱫᱚ ᱵᱮᱱᱟᱜ ᱨᱮᱦᱚᱸ ᱚᱱᱛᱮ ᱫᱚ ᱵᱟᱝ, ᱢᱚᱱᱮ ᱫᱚ ᱵᱟᱝ ᱪᱟᱞᱟᱜ ᱠᱟᱱᱟ᱾ ᱦᱳᱭ, ᱵᱟᱝ ᱪᱟᱞᱟᱜ ᱠᱟᱱᱟ᱾ ᱜᱟᱹᱰᱤ ᱨᱮ ᱥᱮᱨᱮᱧ ᱪᱟᱞᱟᱜ ᱠᱟᱱ ᱛᱟᱦᱮᱸ, ᱚᱱᱛᱮ ᱢᱚᱱᱮ ᱜᱮ ᱵᱟᱝ ᱪᱟᱞᱟᱜ ᱠᱟᱱᱟ᱾ ᱟᱨ ᱪᱮᱫ ᱤᱧ ᱞᱟᱹᱭᱟ, ᱢᱚᱴᱟᱢᱩᱴᱤ ᱡᱟᱹᱥᱛᱤ ᱫᱤᱱ ᱢᱟ ᱵᱟᱝ ᱦᱩᱭ ᱠᱟᱱᱟ, 3-4 ᱫᱤᱱ ᱦᱩᱭ ᱠᱟᱱᱟ᱾ ᱮᱱ ᱨᱮᱦᱚᱸ ᱤᱧ ᱫᱚ ᱟᱹᱰᱤ ᱤᱢᱯᱨᱩᱵᱷ ᱤᱧ ᱵᱩᱡᱷᱟᱹᱣᱮᱫᱼᱟ, ᱟᱹᱰᱤ ᱠᱩᱥᱤᱧ ᱵᱩᱡᱷᱟᱹᱣᱮᱫᱼᱟ᱾ ᱨᱟᱣᱟᱞ ᱵᱩᱡᱷᱟᱹᱜ ᱠᱟᱱᱟ᱾ ᱨᱟᱣᱟᱞ ᱵᱩᱡᱷᱟᱹᱜ ᱠᱟᱱᱟ, ᱨᱟᱣᱟᱞ ᱵᱩᱡᱷᱟᱹᱜ ᱠᱟᱱᱟ᱾ ᱛᱟᱨᱯᱚᱨᱮ ᱫᱩᱲᱩᱵ ᱵᱮᱨᱮᱫ ᱠᱚ ᱟᱹᱰᱤ ᱵᱮᱥ, ᱡᱟᱣ ᱪᱮᱫ ᱞᱮᱠᱟ ᱦᱟᱢᱟᱞ ᱦᱟᱢᱟᱞ ᱵᱩᱡᱷᱟᱹᱜ, ᱚᱱᱟ ᱠᱚ ᱵᱟᱭ ᱵᱩᱡᱷᱟᱹᱜ ᱠᱟᱱᱟ᱾ ᱤᱧ ᱦᱚᱸ ᱢᱟᱱᱮ ᱢᱟᱲᱟᱝ ᱫᱚ ᱚᱲᱟᱜ ᱨᱮᱫᱚ ᱮᱢᱱᱤ ᱫᱩᱲᱩᱵ ᱵᱟᱲᱟ ᱛᱮ ᱱᱚᱝᱠᱟᱧ ᱵᱩᱡᱷᱟᱹᱣ ᱠᱮᱫ ᱜᱮ, ᱰᱟᱢᱵᱮᱞᱥ ᱠᱚᱠᱚ ᱛᱚᱞ ᱟᱠᱟᱫᱤᱧᱟ ᱯᱩᱨᱟᱹ ᱦᱚᱲᱢᱚ ᱨᱮ, ᱟᱫᱚ ᱛᱟᱲᱟᱢ ᱵᱟᱹᱧ ᱫᱟᱲᱮᱭᱟᱜ ᱠᱟᱱᱟ, ᱚᱱᱠᱟᱧ ᱵᱩᱡᱷᱟᱹᱣ ᱛᱟᱦᱮᱸᱫ᱾ ᱱᱤᱛᱚᱜ ᱫᱚ ᱴᱷᱤᱠ ᱜᱮ ᱵᱩᱡᱷᱟᱹᱜ ᱠᱟᱱᱟ ᱵᱟᱝ? ᱚᱱᱟᱜᱮ ᱦᱮᱵᱤᱴᱥ ᱛᱤᱱ ᱫᱤᱱ ᱛᱟᱦᱮᱱᱟ᱾ ᱪᱚᱞᱚ, ᱟᱪᱪᱷᱟ, ᱢᱟ ᱮᱱᱠᱷᱟᱱ ᱛᱮᱦᱮᱧᱟᱜ ᱫᱤᱱ ᱫᱚ ᱱᱤᱝᱠᱟᱹ ᱛᱮ ᱪᱟᱞᱟᱣ ᱮᱱᱟ᱾ ᱥᱟᱱᱟᱢ ᱠᱚᱜᱮ ᱵᱮᱥ ᱵᱚᱱ ᱛᱟᱦᱮᱱᱟ ᱢᱮᱱᱛᱮ ᱟᱸᱥ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾ ᱡᱚᱦᱟᱨ᱾